ᱦᱟᱭ ᱨᱮ ᱪᱚᱴ ᱪᱟᱸᱫᱚ, ᱱᱚᱣᱟ ᱫᱚ ᱪᱮᱫ ᱮᱢ ᱪᱤᱠᱟᱹ ᱠᱮᱜᱼᱟ? ᱤᱧᱟᱜ ᱠᱚᱯᱟᱲ ᱨᱮᱫᱚ ᱪᱮᱫ ᱨᱟᱹᱥᱠᱟᱹ ᱜᱮ ᱵᱟᱹᱱᱩᱜᱼᱟ? ᱠᱷᱟᱹᱞᱤ ᱫᱩᱠ ᱪᱮᱛᱟᱱ ᱫᱩᱠ, ᱱᱩᱱᱟᱹᱜ ᱫᱩᱠ, ᱦᱤᱥᱟᱹᱵ ᱵᱟᱦᱨᱮ ᱨᱮ ᱫᱩᱠ ᱛᱤᱧ᱾ ᱛᱤᱱᱟᱹᱜ ᱠᱩᱥᱤ ᱛᱮ, ᱛᱤᱱᱟᱹᱜ ᱠᱩᱥᱤ ᱨᱟᱹᱥᱠᱟᱹ ᱛᱤᱧ ᱵᱟᱯᱞᱟ ᱞᱮᱱᱟ᱾ ᱟᱥᱟ ᱞᱮᱫ ᱤᱧ ᱢᱤᱫ ᱫᱤᱱ ᱦᱤᱞᱳᱜ ᱤᱧ ᱜᱤᱫᱽᱨᱟᱹ ᱟᱯᱟᱛᱚᱜᱼᱟ, ᱚᱱᱟ ᱦᱚᱸ ᱦᱩᱭᱱᱟ᱾ ᱵᱤᱴᱤ ᱜᱤᱫᱽᱨᱟᱹᱭ ᱡᱟᱱᱟᱢ ᱮᱱᱟ᱾ ᱛᱤᱱᱟᱹᱜ ᱟᱥᱟ ᱞᱮᱫ ᱤᱧ, ᱤᱧ ᱵᱟᱹᱦᱩ ᱛᱮᱞᱤᱧ ᱵᱮᱥ ᱨᱮᱞᱤᱧ ᱛᱟᱦᱮᱱᱟ, ᱢᱮᱱᱠᱷᱟᱱ ᱪᱚᱴ ᱪᱟᱸᱫᱳᱣᱟᱜ ᱞᱤᱠᱷᱚᱱ ᱜᱮ ᱵᱷᱮᱜᱟᱨ ᱜᱮᱭᱟ᱾ ᱠᱤᱪᱷᱩ ᱫᱤᱱ ᱛᱟᱭᱚᱢ ᱠᱷᱟᱱ ᱜᱮ ᱮᱸᱜᱟᱛ ᱛᱮᱫ ᱮ ᱵᱚᱸᱜᱟ ᱛᱟᱞᱟᱭᱮᱱᱟ, ᱢᱮᱱᱫᱚ ᱵᱤᱴᱤ ᱠᱚ ᱴᱩᱣᱟᱹᱨ ᱦᱚᱴᱚ ᱠᱟᱫᱮᱭᱟ᱾ ᱮᱱᱛᱮ ᱨᱮᱦᱚᱸ ᱵᱟᱹᱧ ᱟᱹᱲᱤᱥ ᱟᱠᱟᱱᱟ, ᱮᱱᱛᱮ ᱨᱮᱦᱚᱸ ᱵᱟᱹᱧ ᱟᱹᱲᱤᱥ ᱟᱠᱟᱱᱟ᱾ ᱪᱚᱴ ᱪᱟᱸᱫᱚ ᱟᱨ ᱢᱤᱫ ᱦᱚᱲ ᱴᱷᱮᱱ ᱥᱟᱹᱜᱟᱹᱭ ᱡᱚᱲᱟᱣ ᱦᱚᱪᱚ ᱠᱤᱫᱤᱧᱟ, ᱢᱮᱱᱫᱚ ᱱᱟᱣᱟ ᱟᱭᱳ ᱱᱚᱣᱟ ᱚᱲᱟᱜ ᱛᱤᱧ ᱟᱹᱜᱩ ᱠᱮᱫᱮᱭᱟ, ᱱᱚᱣᱟ ᱜᱷᱟᱨᱚᱸᱡᱽ ᱛᱤᱧ ᱟᱹᱜᱩ ᱠᱮᱫᱮᱭᱟ, ᱱᱩᱭ ᱫᱮᱵᱟ ᱥᱮᱵᱟ ᱵᱟᱠᱷᱨᱟ, ᱱᱩᱭ ᱡᱚᱛᱚᱱ ᱵᱟᱠᱷᱨᱟ᱾ ᱢᱮᱱᱠᱷᱟᱱ ᱠᱚᱯᱟᱞ ᱞᱤᱠᱷᱚᱱ ᱱᱩᱱᱟᱹᱜ ᱠᱷᱟᱨᱟᱯ ᱛᱤᱧᱟ, ᱡᱟᱦᱟᱸᱭ ᱵᱤᱴᱤ ᱵᱟᱠᱷᱨᱟ ᱱᱟᱣᱟ ᱟᱭᱳᱧ ᱟᱹᱜᱩ ᱠᱮᱫᱮᱭᱟ, ᱩᱱᱤ ᱵᱤᱴᱤ ᱜᱮ ᱵᱟᱭ ᱥᱤᱵᱤᱞᱟᱭ ᱠᱟᱱᱟ, ᱴᱳᱴᱟᱞ ᱵᱟᱭ ᱥᱤᱵᱤᱞᱟᱭ ᱠᱟᱱᱟ᱾ ᱚᱱᱟ ᱠᱷᱟᱹᱛᱤᱨ ᱯᱩᱨᱟᱹ ᱮᱴᱠᱮᱴᱚᱬᱮ ᱨᱤᱧ ᱯᱟᱲᱟᱣ ᱟᱠᱟᱱᱟ᱾ ᱱᱤᱛᱚᱜ ᱵᱤᱴᱤ ᱛᱟᱞᱟᱨᱮ ᱵᱮᱨᱮᱫ ᱮᱱᱛᱮ ᱨᱟᱜ ᱦᱚᱢᱚᱨ ᱠᱮᱜᱼᱟᱭ, ᱮᱱᱛᱮ ᱨᱮᱦᱚᱸ ᱵᱟᱭ ᱥᱮᱴᱮᱨ ᱞᱮᱱᱟ᱾ ᱟᱨᱦᱚᱸ ᱫᱟᱜ ᱯᱚᱴᱚᱢ ᱮᱱᱟᱭ, ᱮᱱᱛᱮ ᱨᱮᱦᱚᱸ ᱵᱟᱭ ᱥᱮᱴᱮᱨ ᱞᱮᱱᱟ᱾ ᱟᱨᱦᱚᱸ ᱤᱡ ᱛᱮ ᱞᱚᱴᱚ ᱯᱚᱴᱚ ᱮᱱᱟᱭ, ᱮᱱᱛᱮ ᱨᱮᱦᱚᱸ ᱵᱟᱭ ᱥᱮᱴᱮᱨ ᱞᱮᱱᱟ᱾ ᱱᱤᱛᱚᱜ ᱪᱮᱫ ᱤᱧ ᱪᱤᱠᱟᱹᱭᱟ? ᱠᱟᱹᱴᱤᱡ ᱛᱟᱞᱟᱝ ᱵᱮᱥ ᱴᱷᱤᱠᱤᱧ ᱵᱩᱡᱷᱟᱹᱣ ᱧᱚᱜ ᱟᱭᱟ, ᱯᱷᱟᱭᱱᱟᱞ ᱵᱟᱠᱷᱨᱟ᱾ ᱩᱱᱤ ᱵᱤᱴᱤ ᱡᱚᱛᱚᱱᱮᱭᱟᱭ ᱥᱮ ᱵᱟᱝᱟ, ᱚᱱᱟ ᱠᱟᱹᱴᱤᱡ ᱤᱧ ᱠᱩᱞᱤ ᱧᱚᱜᱮᱭᱟ᱾ ᱤᱱᱟᱹ ᱛᱟᱭᱚᱢ ᱡᱟᱦᱟᱱᱟᱜ ᱦᱩᱭᱩᱜ ᱠᱟᱛᱷᱟ ᱦᱩᱭᱩᱜᱼᱟ᱾ ᱮ ᱜᱚ, ᱮ ᱜᱚ, ᱚᱠᱟᱭᱮᱱᱟ? ᱫᱮᱞᱟ ᱥᱮ ᱦᱤᱡᱩᱜ᱾ ᱮ ᱜᱚ᱾ ᱪᱮᱫ ᱮᱢ ᱵᱚᱠᱚᱨ ᱵᱚᱠᱚᱨᱚᱜ ᱠᱟᱱᱟ? ᱪᱮᱫ ᱪᱤᱠᱟᱹᱭᱮᱱᱟ? ᱚᱱᱠᱟ ᱪᱮᱫ ᱮᱢ ᱵᱚᱠᱚᱨ ᱵᱚᱠᱚᱨᱚᱜ ᱠᱟᱱᱟ? ᱮ ᱜᱚ, ᱟᱸᱡᱚᱢ ᱢᱮ᱾ ᱤᱧᱟᱹᱜ ᱦᱚᱲᱢᱚ ᱵᱮᱥ ᱵᱟᱹᱱᱩᱜᱼᱟ᱾ ᱦᱳᱭ, ᱚᱱᱟ ᱢᱟᱧ ᱵᱟᱲᱟᱭ ᱜᱮ᱾ ᱤᱧ ᱠᱟᱹᱴᱤᱡ ᱨᱩᱣᱟᱹ ᱨᱟᱵᱟᱝᱚᱜ ᱠᱟᱱᱟ, ᱵᱩᱡᱷᱟᱹᱣ? ᱦᱩᱭᱱᱟ ᱥᱮ? ᱦᱮᱸ᱾ ᱟᱫᱚ ᱵᱤᱴᱤ ᱤᱱᱠᱟᱹ ᱛᱮᱜᱤᱧ ᱯᱚᱴᱚᱢ ᱠᱟᱫᱮᱭᱟ᱾ ᱤᱱᱠᱟᱹ ᱛᱮ ᱢᱮᱱᱫᱚ ᱱᱩᱭ ᱫᱚ ᱤᱱᱠᱟᱹ ᱛᱮ? ᱪᱤᱠᱟᱹᱭᱮᱱᱟ? ᱤᱱᱠᱟᱹ ᱛᱮ ᱢᱮᱱᱫᱚ ᱱᱩᱭ ᱫᱚ ᱞᱮᱴᱚ ᱞᱮᱴᱚ ᱢᱮᱱᱟᱜᱼᱟ ᱱᱩᱭ᱾ ᱢᱮᱱᱫᱚ ᱤᱡ ᱠᱟᱜᱼᱟ᱾ ᱤᱡ ᱯᱚᱴᱚᱢ ᱟᱠᱟᱱᱟ᱾ ᱮᱛᱱᱟ, ᱮᱛᱱᱟ, ᱪᱷᱤ, ᱪᱷᱤ, ᱪᱷᱤ᱾ ᱤᱡ ᱯᱚᱴᱚᱢ ᱟᱠᱟᱱᱟᱭ? ᱦᱳᱭ, ᱤᱡ ᱯᱚᱴᱚᱢ᱾ ᱟᱫᱚ ᱪᱮᱫᱟᱜ ᱵᱟᱢ ᱥᱟᱯᱷᱟᱭ ᱠᱟᱱᱟ? ᱮ ᱦᱮ᱾ ᱤᱧ ᱜᱤᱧ ᱥᱟᱯᱷᱟᱭ᱾ ᱤᱧ ᱫᱚ ᱯᱚᱨᱮ ᱛᱮ ᱦᱚᱦᱚᱭ ᱢᱮ, ᱪᱟᱞᱟᱜ ᱢᱮ᱾ ᱦᱟᱯᱮ, ᱮ ᱜᱚ, ᱟᱸᱡᱚᱢ, ᱟᱸᱡᱚᱢ᱾ ᱦᱮᱸ᱾ ᱟᱨᱦᱚᱸᱭ ᱫᱟᱜ ᱯᱚᱴᱚᱢ ᱟᱠᱟᱱᱟ᱾ ᱟᱨᱦᱚᱸ ᱫᱟᱜ ᱯᱚᱴᱚᱢ ᱟᱠᱟᱱᱟ᱾ ᱦᱳᱭ᱾ ᱫᱟᱜ ᱤᱡ᱾ ᱢᱤᱫᱴᱷᱮᱡ᱾ ᱦᱟᱯᱮ, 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 ᱮ ᱜᱚ, ᱦᱟᱯᱮ, ᱦᱟᱯᱮ, ᱦᱟᱯᱮ᱾ ᱟᱞᱚᱢ ᱤᱱᱠᱟᱹᱧᱟ ᱢᱟ, ᱟᱞᱚᱢ ᱤᱱᱠᱟᱹᱧᱟ᱾ ᱠᱟᱛᱷᱟ ᱩᱭᱦᱟᱹᱨ ᱢᱮ᱾ ᱪᱮᱫ ᱠᱟᱛᱷᱟ ᱤᱧ ᱥᱮᱫᱟᱭ ᱠᱟᱛᱷᱟ ᱩᱭᱦᱟᱹᱨ ᱢᱮ᱾ ᱥᱮᱫᱟᱭ ᱠᱟᱛᱷᱟ ᱪᱮᱫ ᱤᱧ ᱩᱭᱦᱟᱹᱨᱟ? ᱟᱢ ᱢᱟᱢ ᱞᱟᱹᱭᱟᱫᱤᱧᱟ ᱦᱟᱴᱟ ᱠᱟᱴᱟ ᱠᱚᱲᱟ ᱠᱟᱱᱟ᱾ ᱦᱮᱸ᱾ ᱚᱱᱟ ᱵᱟᱯᱞᱟ ᱤᱭᱟᱹ ᱠᱚᱢᱟ ᱪᱮᱫ ᱦᱚᱸ ᱵᱟᱢ ᱞᱟᱹᱭ ᱠᱟᱣᱫᱤᱧᱟ᱾ ᱱᱚᱣᱟ ᱵᱚᱰᱤ ᱫᱚ ᱢᱮᱱᱟᱜ ᱜᱮᱛᱤᱧᱟ᱾ ᱚᱱᱟ ᱵᱚᱰᱤ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱮᱨᱟ ᱢᱮᱱᱟᱭ ᱛᱟᱢᱟ ᱢᱮᱱᱛᱮᱢ ᱞᱟᱹᱭᱟᱫᱤᱧ ᱛᱟᱦᱮᱸᱫᱼᱟ᱾ ᱮᱨᱟ ᱫᱚ ᱵᱟᱹᱱᱩᱜ ᱮ ᱫᱚ, ᱩᱱᱤ ᱫᱚᱭ ᱵᱚᱸᱜᱟ ᱛᱟᱞᱟᱭᱮᱱ ᱫᱚ᱾ ᱩᱱᱤ ᱜᱮᱥᱮ ᱨᱮ ᱵᱚᱸᱜᱟ ᱛᱟᱞᱟᱭᱮᱱ᱾ ᱦᱮᱸ᱾ ᱩᱱᱤ ᱜᱤᱫᱽᱨᱟᱹ ᱫᱚ ᱪᱮᱫ ᱛᱮᱨᱮᱢ ᱦᱚᱵᱚᱨ ᱵᱟᱲᱟᱭ ᱠᱟᱱᱟ ᱟᱫᱚ? ᱟᱫᱚ ᱧᱮᱞ ᱢᱮ, ᱦᱮᱸ᱾ ᱮᱨᱟᱭ ᱛᱟᱦᱮᱸ ᱠᱟᱱᱟᱭ᱾ ᱜᱤᱫᱽᱨᱟᱹᱭ ᱡᱟᱱᱟᱢ ᱦᱚᱴᱚ ᱟᱹᱫᱤᱧᱟ᱾ ᱛᱟᱯᱚᱨᱮ ᱦᱟᱱᱮ ᱪᱚᱴ ᱪᱟᱸᱫᱚᱭ ᱤᱫᱤ ᱠᱮᱫᱮᱭᱟ, ᱦᱮᱸ᱾ ᱟᱫᱚ ᱟᱢ ᱫᱚ ᱱᱩᱭ ᱦᱟᱨᱟ ᱵᱟᱠᱷᱨᱟ ᱜᱤᱧ ᱟᱹᱜᱩ ᱠᱟᱜ ᱢᱮᱭᱟ᱾ ᱦᱟᱨᱟ ᱵᱟᱠᱷᱨᱟ? ᱪᱷᱩᱴᱠᱤ, ᱪᱷᱩᱴᱠᱤ ᱟᱭᱳ᱾ ᱵᱩᱡᱷᱟᱹᱣ ᱥᱮ? ᱚᱠᱚᱭ ᱡᱟᱱᱟᱢ ᱠᱮᱫᱮ ᱩᱱᱤ ᱢᱟ ᱵᱟᱭ ᱦᱟᱨᱟ ᱫᱟᱲᱮᱭᱟᱜ ᱠᱟᱱᱟ, ᱩᱱᱤ ᱢᱟ ᱪᱟᱸᱫᱚ ᱵᱚᱸᱜᱟ ᱤᱫᱤ ᱠᱮᱫᱮ᱾ ᱟᱫᱚ ᱩᱱᱤ ᱫᱚ, ᱤᱧᱮᱢ ᱟᱹᱜᱩ ᱜᱚᱫ ᱠᱟᱫᱮᱭᱟ᱾ ᱩᱱᱤ ᱫᱚ ᱟᱢ ᱫᱟᱹᱭ ᱞᱮᱠᱟ ᱜᱮ ᱦᱩᱭᱩᱜᱼᱟᱭ, ᱵᱩᱡᱷᱟᱹᱣ ᱥᱮ? ᱤᱧ ᱫᱟᱹᱭ ᱟᱢ ᱫᱟᱹᱭ ᱞᱮᱠᱟ ᱜᱮ ᱦᱩᱭᱩᱜᱼᱟᱭ᱾ ᱮᱴᱟᱜ ᱠᱩᱲᱤ ᱟᱹᱜᱩ ᱠᱟᱭ ᱛᱮ, ᱜᱤᱫᱽᱨᱟᱹ ᱡᱟᱱᱟᱢ ᱦᱚᱪᱚ ᱠᱟᱭ ᱛᱮ, ᱤᱧ ᱱᱤᱛᱚᱜ ᱥᱟᱯᱷᱟ ᱵᱟᱲᱟ ᱦᱚᱪᱚᱧ᱾ ᱱᱚᱜᱼᱚᱭ ᱛᱚ, ᱱᱚᱜᱼᱚᱭ ᱱᱚᱣᱟ ᱠᱚᱨᱮ ᱰᱟᱺᱜᱩᱣᱟᱹ ᱠᱩᱲᱤ ᱡᱚᱠᱷᱚᱱ ᱛᱤᱱ ᱵᱷᱳᱨ ᱵᱟᱠᱚ ᱜᱤᱫᱽᱨᱟᱹ ᱮᱸᱜᱟᱛ, ᱵᱟᱠᱚ ᱴᱷᱤᱠᱟᱹ ᱫᱟᱲᱮᱭᱟᱜᱼᱟ ᱟᱭᱳᱣᱟᱜ ᱫᱩᱞᱟᱹᱲ ᱪᱮᱫ ᱟᱨ ᱜᱤᱫᱽᱨᱟᱹ ᱚᱠᱟ ᱞᱮᱠᱟ ᱠᱚ ᱡᱚᱛᱚᱱ ᱠᱚᱣᱟ᱾ ᱤᱧ ᱵᱟᱯᱞᱟ ᱠᱟᱛᱮ ᱤᱧ ᱵᱷᱩᱞ ᱠᱮᱜᱼᱟ᱾ ᱵᱷᱩᱞ ᱠᱮᱜ ᱟᱢ, ᱟᱹᱰᱤ ᱢᱟᱨᱟᱝ ᱮᱢ ᱵᱷᱩᱞ ᱠᱟᱜᱼᱟ᱾ ᱦᱮᱸ? ᱟᱢ ᱜᱮ ᱥᱟᱯᱷᱟᱭ ᱛᱟᱢ ᱱᱩᱭ ᱫᱚ ᱜᱤᱫᱽᱨᱟᱹ᱾ ᱟᱢᱤᱡ ᱜᱤᱫᱽᱨᱟᱹ ᱠᱟᱱᱟ, ᱟᱢ ᱜᱮ ᱥᱟᱯᱷᱟᱭ᱾ ᱚᱱᱠᱟ ᱫᱚ ᱵᱟᱝᱟ, ᱚᱱᱠᱟ ᱫᱚ ᱵᱟᱝ᱾ ᱟᱫᱚ ᱛᱤᱥ ᱤᱧᱤᱧ ᱜᱤᱫᱽᱨᱟᱹ ᱠᱚᱣᱟ, ᱛᱟᱯᱚᱨᱮ ᱤᱧᱤᱡ ᱜᱤᱫᱽᱨᱟᱹ, ᱚᱱᱟ ᱫᱚ ᱧᱮᱞ ᱦᱩᱭᱩᱜᱼᱟ᱾ ᱚᱱᱠᱟ ᱫᱚ ᱵᱟᱝᱟ᱾ ᱜᱤᱫᱽᱨᱟᱹ ᱫᱚ ᱱᱩᱭ ᱧᱮᱞᱮ ᱢᱮ, ᱯᱩᱨᱟᱹ ᱵᱟᱞᱮ ᱜᱤᱫᱽᱨᱟᱹ, ᱵᱩᱡᱷᱟᱹᱣ᱾ ᱢᱟᱱᱮ ᱩᱱᱤ ᱦᱚᱸᱭ ᱪᱟᱦᱟᱭᱮᱜᱼᱟᱭ ᱡᱮ ᱟᱢ ᱟᱭᱳᱭ ᱦᱚᱦᱚᱣᱟᱢᱟᱭ, ᱵᱩᱡᱷᱟᱹᱣ᱾ ᱢᱮᱱᱠᱷᱟᱱ ᱟᱢ ᱵᱟᱢ ᱪᱟᱦᱟᱭᱮᱜᱼᱟ ᱤᱧ ᱟᱭᱳ ᱠᱚ ᱦᱚᱦᱚᱣᱟᱹᱧ᱾ ᱩᱠᱩᱨ, ᱱᱩᱭ ᱢᱟᱛᱚ ᱟᱭᱳ ᱢᱟᱛᱚ ᱵᱟᱭ ᱦᱚᱦᱚ ᱠᱟᱣᱫᱤᱧᱟ᱾ ᱟᱫᱚ ᱱᱤᱛ ᱫᱚ ᱟᱹᱣᱨᱤ ᱞᱟᱹᱴᱩᱜᱼᱟᱭ ᱥᱮ, ᱦᱩᱰᱤᱧ ᱧᱚᱜ ᱜᱮᱭᱟᱭ, ᱦᱮᱸ᱾ ᱢᱟᱨᱟᱝᱚᱜᱼᱟᱭ ᱦᱟᱸᱜ, ᱵᱟᱝ ᱵᱤᱴᱤ᱾ ᱢᱟᱨᱟᱝᱚᱜ ᱡᱚᱠᱷᱚᱱ ᱦᱟᱸᱜ, ᱪᱷᱤ, ᱪᱷᱤ, ᱟᱫᱚ ᱞᱟᱠᱲᱟ ᱞᱟᱠᱲᱮ, ᱚᱠᱟ ᱠᱚᱨᱮ ᱛᱤ ᱠᱚᱛᱮ ᱦᱚᱯᱚᱱ ᱦᱚᱯᱚᱱ, ᱱᱩᱭ ᱫᱟᱜ ᱞᱮᱠᱟᱢ ᱦᱮᱧᱚ᱾ ᱦᱚᱦᱚᱣᱟᱭ ᱢᱮ᱾ ᱦᱮᱧᱚ ᱦᱚᱸ ᱵᱟᱹᱧ ᱵᱟᱲᱟᱭᱟ, ᱤᱧ ᱠᱚ ᱵᱟᱹᱧ ᱦᱮᱧᱚ ᱵᱟᱲᱟᱭᱟ᱾ ᱦᱮᱧᱚ ᱵᱟᱢ ᱵᱟᱲᱟᱭᱟ? ᱵᱩᱡᱩᱨ ᱜᱚᱫ ᱠᱟᱭ᱾ ᱞᱟᱠᱲᱟ ᱞᱚᱠᱲᱮᱭᱮᱢ, ᱤᱧ ᱫᱚ ᱵᱩᱡᱩᱨ ᱜᱚᱫ ᱠᱟᱭᱟᱹᱧ᱾ ᱵᱩᱡᱩᱨ ᱜᱚᱫ ᱠᱟᱭ᱾ ᱟᱫᱚ ᱪᱮᱫ ᱤᱧ ᱞᱟᱹᱭᱟ, ᱵᱟᱞᱮ ᱜᱤᱫᱽᱨᱟᱹ ᱫᱚ ᱱᱚᱝᱠᱟ ᱠᱚ ᱦᱚᱵᱚᱨ ᱠᱚᱣᱟ᱾ ᱪᱮᱫ ᱞᱮᱠᱟ ᱱᱚᱝᱠᱟ ᱫᱚᱢ ᱦᱚᱵᱚᱨᱮᱭᱟ? ᱤᱥ, ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱ ᱫᱚ᱾ ᱪᱤᱠᱟᱹᱛᱤᱧ ᱵᱩᱡᱷᱟᱹᱣ ᱦᱚᱪᱚᱭᱟ? ᱟᱢ ᱫᱚ ᱪᱮᱫ ᱠᱷᱟᱹᱛᱤᱨᱤᱧ ᱟᱹᱜᱩ ᱠᱮᱫ ᱢᱮᱭᱟ ᱢᱟᱥᱮ? ᱦᱚᱨᱚᱵᱚᱨᱚ, ᱦᱚᱨᱚᱵᱚᱨᱚ᱾ ᱦᱮᱸ? ᱦᱚᱨᱚᱵᱚᱨᱚ ᱪᱟᱵᱟᱜᱼᱟ᱾ ᱦᱟᱹᱱᱤ ᱵᱮᱸᱜᱮᱫ ᱠᱮᱜᱼᱟ, ᱧᱮᱞᱮ ᱢᱮ᱾ ᱟᱢ ᱫᱚ ᱱᱩᱭ ᱦᱟᱨᱟ ᱵᱟᱠᱷᱨᱟ ᱜᱤᱧ ᱟᱹᱜᱩ ᱠᱟᱜ ᱢᱮᱭᱟ, ᱫᱟᱞ ᱩᱛᱟᱹᱨᱮᱭᱟᱢ ᱥᱮ ᱪᱮᱫ? ᱮ ᱜᱚ, ᱦᱮᱸ, ᱦᱮᱸ᱾ ᱪᱮᱫ? ᱦᱮᱸ᱾ ᱚᱸᱰᱮ ᱤᱡ ᱤᱠᱟ ᱤᱧ ᱠᱚᱫᱚ ᱵᱟᱹᱧ ᱵᱷᱚᱭᱚᱜᱼᱟ᱾ ᱦᱤᱡᱩᱜ, ᱦᱤᱡᱩᱜ, ᱱᱚᱰᱮ ᱫᱩᱲᱩᱵ᱾ ᱪᱮᱫ ᱪᱤᱠᱟᱹᱭᱮᱱᱟ, ᱪᱮᱫ ᱞᱟᱹᱭ ᱢᱮ? ᱟᱢ ᱡᱩᱫᱤ ᱱᱩᱭᱮᱢ ᱡᱚᱛᱚᱱᱮᱭᱟ, ᱛᱚᱵᱮ ᱫᱚᱧ ᱫᱚᱦᱚ ᱢᱮᱭᱟ᱾ ᱟᱨ ᱵᱟᱝᱠᱷᱟᱱ ᱫᱚ ᱞᱟᱜᱟ ᱚᱰᱚᱠ ᱢᱮᱛᱮ ᱟᱨ ᱢᱤᱫᱴᱟᱝ ᱤᱧ ᱟᱹᱜᱩ ᱡᱚᱝᱟ᱾ ᱟᱨ ᱢᱤᱫᱴᱤᱡ? ᱦᱮᱸ? ᱤᱧ ᱫᱚ ᱱᱩᱱᱟᱹᱜ ᱫᱤᱱᱤᱧ ᱛᱟᱦᱮᱸᱭᱮᱱ ᱫᱚ᱾ ᱟᱞᱚᱢ ᱫᱟᱞᱤᱧᱟ᱾ ᱱᱩᱱᱟᱹᱜ ᱫᱤᱱ, ᱱᱩᱱᱟᱹᱜ ᱫᱤᱱ ᱱᱩᱭ ᱜᱤᱫᱽᱨᱟᱹ ᱢᱮᱫᱦᱟ ᱧᱮᱞ ᱛᱟᱭ ᱢᱮᱥᱮ, ᱱᱩᱭ ᱧᱮᱞᱛᱮ ᱢᱚᱱᱮ ᱵᱟᱭ ᱫᱟᱲᱮᱜ ᱛᱟᱢᱟ᱾ ᱟᱭᱳᱭ ᱦᱩᱭ ᱢᱮ, ᱠᱩᱥᱤ ᱵᱟᱢ ᱵᱩᱡᱷᱟᱹᱣᱟ? ᱵᱟ ᱵᱤᱴᱤ, ᱦᱮᱸ? ᱱᱩᱭ ᱟᱭᱳ ᱠᱟᱱᱟᱭ ᱪᱮ? ᱦᱮᱸ? ᱚ, ᱦᱳᱭ, ᱦᱳᱭ, ᱦᱳᱭ᱾ ᱫᱩ, ᱫᱩ, ᱫᱩ᱾ ᱱᱩᱭ ᱜᱤᱫᱽᱨᱟᱹ ᱠᱷᱟᱹᱛᱤᱨ ᱛᱮᱦᱮᱧ ᱫᱟᱞᱤᱧ ᱡᱚᱢ ᱠᱮᱜᱼᱟ᱾ ᱦᱚᱸ, ᱫᱟᱞᱮᱢ ᱡᱚᱢ ᱠᱟᱜᱼᱟ, ᱟᱨᱦᱚᱸᱧ ᱚᱫᱟᱣ ᱢᱮᱭᱟ᱾ ᱱᱩᱭ ᱤᱫᱤ ᱛᱮ ᱫᱩ ᱟᱹᱨᱩᱵ ᱯᱷᱟᱨᱪᱟᱭ ᱢᱮ, ᱫᱩ, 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 ᱫᱩ᱾ ᱟᱯᱮ, ᱚᱵᱚᱨ ᱢᱮ, ᱚᱵᱚᱨ᱾ ᱛᱷᱩ᱾ ᱚᱵᱚᱨ ᱢᱮ, ᱟᱨ ᱤᱫᱤ ᱛᱮ ᱟᱹᱨᱩᱵ ᱯᱷᱟᱨᱪᱟᱭ ᱢᱮ᱾ ᱦᱟᱯᱮ, ᱦᱟᱯᱮ, ᱦᱟᱯᱮ᱾ ᱦᱟᱯᱮ ᱢᱮ, ᱞᱟᱜᱟ ᱚᱰᱚᱠ ᱢᱮᱭᱟ ᱞᱟᱝ᱾ ᱚ, ᱱᱮ, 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 ᱱᱮ᱾ ᱥᱟᱵᱮ ᱢᱮ ᱵᱮᱥ ᱴᱷᱤᱠ᱾ ᱚᱵᱚᱨ᱾ ᱚᱵᱚᱨ᱾ ᱤᱫᱤ ᱢᱮ᱾ ᱤᱫᱤ ᱠᱟᱱᱟᱢ ᱥᱮ ᱵᱟᱝ? ᱵᱟᱯᱟᱨᱮ᱾ ᱪᱮᱫ ᱤᱧ ᱞᱟᱹᱭᱟ? ᱵᱟᱯᱞᱟᱭᱮᱱᱟᱹᱧ ᱛᱤᱱᱟᱹᱜ ᱟᱥᱟ ᱠᱟᱛᱮ, ᱢᱮᱱᱠᱷᱟᱱ ᱱᱚᱜᱼᱚᱭ ᱱᱚᱝᱠᱟ ᱡᱩᱫᱤ ᱜᱤᱫᱽᱨᱟᱹ ᱵᱟᱭ ᱡᱚᱛᱚᱱᱮᱭᱟ, ᱟᱫᱚ ᱩᱱᱤ ᱫᱚ ᱪᱮᱫ ᱮᱢ ᱵᱟᱹᱜᱤᱭᱟᱭᱟ? ᱤᱧ ᱫᱚ ᱵᱟᱹᱜᱤ ᱦᱚᱲ ᱫᱚ ᱵᱟᱝ ᱠᱟᱹᱱᱟᱹᱧ᱾ ᱦᱟᱯᱮ ᱥᱮ ᱡᱚᱛᱚᱱᱮ ᱠᱟᱱᱟᱭ ᱥᱮ ᱵᱟᱝᱟ, ᱠᱟᱹᱴᱤᱡ ᱤᱧ ᱧᱮᱞ ᱟᱹᱜᱩ ᱞᱮᱜᱮ, ᱟᱨ ᱵᱟᱝᱠᱷᱟᱱ ᱫᱚ ᱟᱨᱦᱚᱸᱧ ᱚᱫᱷᱟᱭ᱾ ᱠᱷᱮᱲ ᱜᱷᱚᱨ ᱯᱟᱲᱟᱣ᱾ ᱠᱷᱮᱲ ᱜᱷᱚᱨ᱾